ᱡᱚᱦᱟᱨ ᱜᱮ, ᱡᱚᱦᱟᱨ ᱜᱮ ᱜᱚᱢᱠᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ ᱜᱚᱢᱠᱮ᱾ ᱟᱹᱵᱤᱱ, ᱵᱟᱹᱧ ᱪᱤᱱᱦᱟᱹᱣ ᱫᱟᱲᱮᱭᱟᱵᱤᱱ ᱠᱟᱱᱟ, ᱚᱠᱟ ᱟᱹᱛᱩ ᱵᱤᱱ ᱦᱤᱡᱩᱜ ᱠᱟᱱᱟ? ᱚᱠᱚᱭ ᱠᱟᱱᱟᱞᱤᱧ ᱵᱟᱵᱤᱱ ᱴᱷᱤᱠᱟᱹᱭᱮᱫ ᱞᱤᱧᱟ? ᱵᱟᱝ᱾ ᱦᱮᱸ? ᱛᱤᱨᱮ ᱱᱚᱜᱼᱚᱭ ᱧᱮᱞ ᱵᱤᱱ, ᱦᱮᱸ, ᱱᱚᱣᱟ ᱯᱮᱱ ᱞᱤᱧ ᱥᱟᱵ ᱠᱟᱜᱼᱟ᱾ ᱵᱟᱨ ᱜᱟᱱᱰᱟ ᱠᱟᱛᱮ᱾ ᱟᱨᱦᱚᱸ ᱱᱟᱣᱟ ᱛᱤ ᱛᱮ ᱟᱨᱦᱚᱸ ᱵᱩᱦᱤ ᱠᱚ ᱠᱷᱟᱛᱟ ᱠᱚ ᱱᱩᱱᱟᱹᱜ ᱰᱷᱮᱨ ᱦᱮᱱᱟᱜᱼᱟ, ᱮᱱᱛᱮ ᱨᱮᱦᱚᱸ ᱵᱟᱹᱵᱤᱱ ᱴᱷᱤᱠᱟᱹᱭᱟ ᱪᱤᱞᱤ ᱠᱟᱱᱟᱞᱤᱧ᱾ ᱟᱹᱵᱤᱱ ᱫᱚ ᱠᱚᱞᱮᱡᱽ ᱜᱤᱫᱽᱨᱟᱹ ᱠᱟᱱᱟ ᱵᱤᱱ, ᱚᱠᱟᱨᱮ ᱴᱤᱭᱩᱥᱚᱱ ᱵᱤᱱ ᱪᱟᱞᱟᱜ ᱠᱟᱱᱟ? ᱵᱟᱭ ᱵᱩᱡᱷᱟᱹᱣ ᱫᱟᱲᱮᱭᱟᱜ ᱠᱟᱱᱟ᱾ ᱪᱚᱢᱠᱟᱣᱮᱱ ᱫᱚ ᱵᱤᱱ᱾ ᱪᱚᱢᱠᱟᱣ ᱨᱮᱱᱟᱜ ᱢᱮᱱ ᱫᱚ, ᱟᱵᱤᱱ ᱠᱚᱞᱮᱡᱽ ᱜᱤᱫᱽᱨᱟᱹ ᱫᱚ ᱵᱟᱝ, ᱠᱚᱞᱮᱡᱽ ᱠᱚᱫᱚ ᱞᱤᱧ ᱪᱟᱵᱟ ᱠᱟᱜᱼᱟ, ᱱᱤᱛᱚᱜ ᱫᱚ ᱜᱤᱫᱽᱨᱟᱹ ᱞᱤᱧ ᱯᱟᱲᱦᱟᱣᱮᱫ ᱠᱚᱣᱟ᱾ ᱜᱤᱫᱽᱨᱟᱹᱧ ᱯᱟᱲᱦᱟᱣᱮᱫ ᱠᱚᱣᱟ᱾ ᱦᱳᱭ᱾ ᱟᱹᱵᱤᱱ ᱚᱱᱮ ᱢᱤᱫᱴᱮᱱ ᱟᱹᱞᱤᱧ ᱨᱮᱱ ᱫᱚ ᱜᱤᱫᱽᱨᱟᱹ ᱯᱤᱫᱽᱨᱟᱹ ᱵᱟᱹᱪᱩᱜ ᱠᱚᱣᱟ᱾ ᱚᱱᱠᱟ ᱠᱟᱛᱷᱟ ᱫᱚ ᱵᱟᱝᱟ, ᱟᱹᱵᱤᱱ ᱴᱷᱮᱱ ᱞᱤᱧ ᱦᱮᱡ ᱟᱠᱟᱱᱟ, ᱵᱟᱹᱵᱤᱱ ᱴᱷᱤᱠᱟᱹᱭᱮᱫᱼᱟ᱾ ᱟᱹᱵᱤᱱ ᱴᱷᱮᱱ? ᱨᱩᱦᱮ ᱢᱟᱥᱴᱟᱨ ᱦᱟᱛ ᱨᱮ ᱠᱟᱛᱷᱟ ᱵᱤᱱ ᱵᱷᱮᱡᱟ ᱞᱮᱫᱼᱟ, ᱴᱤᱭᱩᱥᱚᱱ ᱢᱟᱥᱴᱟᱨ ᱫᱚᱨᱠᱟᱨ ᱛᱟᱹᱵᱤᱱ᱾ ᱚ, ᱩᱱᱤ ᱨᱩᱦᱮ ᱥᱟᱨ᱾ ᱦᱳᱭ᱾ ᱦᱳᱭ, ᱵᱷᱮᱡᱟ ᱞᱮᱫᱼᱟ ᱞᱤᱧ, ᱢᱮᱱᱠᱷᱟᱱ ᱟᱡ ᱴᱤᱭᱩᱥᱚᱱ ᱯᱟᱲᱦᱟᱣ ᱦᱤᱡᱩᱜ ᱞᱟᱹᱭ ᱟᱫᱮ ᱛᱟᱦᱮᱸᱫ᱾ ᱚ, ᱟᱡ ᱵᱤᱱ ᱞᱟᱹᱭ ᱟᱫᱮ ᱛᱟᱦᱮᱸᱫ? ᱦᱮᱸ, ᱠᱤᱱᱛᱩ ᱟᱹᱵᱤᱱ ᱫᱚ ᱵᱟᱝᱟ᱾ ᱦᱳᱭ ᱡᱮ, ᱟᱹᱞᱤᱧ ᱫᱚ ᱵᱟᱝᱟ, ᱢᱮᱱᱠᱷᱟᱱ ᱦᱮᱸ, ᱩᱱᱤ ᱫᱚ ᱟᱹᱰᱤ ᱵᱤᱡᱤ ᱦᱚᱲ, ᱚᱱᱟ ᱠᱷᱟᱹᱛᱤᱨ ᱟᱹᱞᱤᱧ ᱞᱤᱧ ᱦᱮᱡ ᱮᱱᱟ, ᱟᱹᱞᱤᱧᱮ ᱵᱷᱮᱡᱟ ᱠᱮᱫ ᱞᱤᱧᱟ᱾ ᱠᱟᱛᱷᱟ ᱫᱚ ᱦᱩᱭᱩᱜ ᱠᱟᱱᱟ ᱱᱤᱭᱟᱹ ᱜᱮ᱾ ᱛᱚ ᱤᱧᱟᱹᱜ ᱢᱮᱱ ᱫᱚ, ᱦᱮᱸ᱾ ᱟᱹᱵᱤᱱ ᱫᱚ ᱤᱧ ᱪᱚᱭᱮᱥ ᱫᱚ ᱵᱟᱝ ᱠᱟᱱᱟ ᱵᱤᱱ᱾ ᱵᱟᱝᱟ ᱡᱮ, ᱢᱮᱱᱠᱷᱟᱱ ᱟᱹᱵᱤᱱ ᱫᱚ ᱵᱟᱹᱧ ᱴᱷᱤᱠᱟᱹ ᱠᱟᱜ ᱵᱤᱱᱟ, ᱜᱚᱢᱠᱮ, 1 ᱱᱚᱢᱵᱚᱨ ᱞᱤᱧ ᱯᱟᱲᱦᱟᱣ ᱠᱚ᱾ ᱜᱚᱢᱠᱮ, ᱪᱮᱫ ᱞᱤᱧ ᱚ, 1 ᱱᱚᱢᱵᱚᱨ ᱯᱟᱲᱦᱟᱣ ᱠᱮᱫ ᱠᱚᱣᱟ ᱵᱤᱱ ᱠᱤ 2 ᱱᱚᱢᱵᱚᱨ ᱯᱟᱲᱦᱟᱣ ᱠᱮᱫ ᱠᱚᱣᱟ ᱵᱤᱱ? ᱱᱚᱣᱟ ᱥᱟᱞᱟᱜ ᱟᱹᱞᱤᱧᱟᱜ ᱢᱚᱛᱞᱚᱵ ᱫᱚ ᱪᱮᱫ ᱦᱚᱸ ᱵᱟᱝ᱾ ᱥᱤᱴ, ᱟᱸᱡᱚᱢ ᱵᱤᱱ, ᱥᱤᱴᱤ ᱵᱤᱰᱤ ᱥᱤᱰᱤ ᱜᱤᱰᱤ ᱨᱮᱰᱤ, ᱡᱚᱛᱚ ᱞᱤᱧ ᱯᱟᱥ ᱠᱟᱜᱼᱟ, ᱡᱚᱛᱚ ᱞᱤᱧ ᱯᱟᱥ ᱠᱟᱜᱼᱟ᱾ ᱡᱚᱛᱚ ᱞᱤᱧ ᱯᱟᱥ ᱠᱟᱜᱼᱟ᱾ ᱦᱮᱸ᱾ ᱚᱠᱟ ᱠᱚᱨᱮ ᱴᱤᱭᱩᱥᱚᱱ ᱵᱤᱱ ᱯᱟᱲᱦᱟᱣᱮᱫ ᱠᱚᱣᱟ? ᱚᱠᱟ ᱠᱚᱨᱮ? ᱦᱳᱭ᱾ ᱟᱞᱮ ᱥᱮᱫ ᱨᱮᱱ ᱫᱚ ᱡᱷᱚᱛᱚ ᱜᱤᱫᱽᱨᱟᱹ ᱢᱮᱴᱨᱤᱠ ᱠᱚ ᱯᱟᱥ ᱠᱟᱜᱼᱟ ᱟᱹᱞᱤᱧ ᱴᱤᱭᱩᱥᱚᱱ ᱠᱷᱟᱹᱛᱤᱨ᱾ ᱦᱳᱭ᱾ ᱚᱱᱟ ᱠᱷᱟᱹᱛᱤᱨ ᱟᱹᱵᱤᱱ ᱟᱞᱚᱵᱤᱱ ᱵᱚᱛᱚᱨᱚᱜᱼᱟ, ᱦᱮᱸ᱾ ᱠᱷᱟᱹᱞᱤ ᱱᱟᱥᱮᱱᱟᱜ ᱢᱤᱫᱴᱟᱝ ᱪᱟᱱᱥ, ᱢᱤᱫᱴᱟᱝ ᱪᱟᱱᱥ ᱮᱢᱟᱞᱤᱧ ᱵᱤᱱ᱾ ᱟᱹᱵᱤᱱᱤᱡ ᱪᱤᱞᱤ ᱵᱮᱴᱟ ᱥᱮ ᱪᱤᱞᱤ ᱦᱟᱸᱜ ᱦᱮᱱᱟᱭ, ᱵᱮᱴᱟ ᱛᱚ? ᱵᱤᱴᱤ, ᱵᱤᱴᱤ᱾ ᱚᱦᱚ, ᱵᱤᱴᱤ᱾ ᱵᱟᱹᱞᱤᱧ ᱵᱟᱲᱟᱭᱟ, ᱩᱱᱟᱹᱜ ᱠᱟᱛᱷᱟ ᱵᱟᱹᱞᱤᱧ ᱵᱟᱲᱟᱭᱟ᱾ ᱟᱹᱵᱤᱱᱤᱡ ᱵᱤᱴᱤ ᱯᱩᱨᱟᱹ ᱞᱤᱧ ᱢᱮᱴᱨᱤᱠ ᱞᱤᱧ ᱯᱟᱥ ᱦᱚᱪᱚ᱾ ᱦᱳᱭ ᱡᱮ, ᱢᱮᱱᱠᱷᱟᱱ ᱟᱹᱵᱤᱱᱟᱜ ᱤᱫᱤ, ᱢᱟᱱᱮ ᱟᱹᱵᱤᱱ ᱤᱫᱤ, ᱦᱮᱸ᱾ ᱟᱹᱵᱤᱱᱟᱜ ᱵᱤᱥᱚᱭ, ᱦᱮᱸ᱾ ᱦᱮᱞᱟ, ᱛᱚ ᱟᱹᱞᱤᱧ ᱩᱱᱟᱹᱜ ᱠᱳᱣᱟᱞᱤᱯᱷᱤᱠᱮᱥᱚᱱ ᱵᱟᱹᱞᱤᱧ ᱵᱟᱲᱟᱭ ᱠᱟᱱ ᱟᱪᱪᱷᱟ, ᱛᱟᱦᱮᱸᱱᱟ᱾ ᱟᱪᱪᱷᱟ᱾ ᱚ, ᱟᱹᱞᱤᱧ ᱨᱩᱦᱤ ᱢᱟᱥᱴᱟᱨ ᱫᱚᱞᱤᱧ ᱵᱮᱥ ᱴᱷᱤᱠ ᱞᱤᱧ ᱴᱷᱤᱠᱟᱹᱭ ᱜᱮᱭᱟ᱾ ᱟᱪᱪᱷᱟ, ᱟᱪᱪᱷᱟ᱾ ᱞᱟ, ᱩᱱᱤ ᱜᱮ ᱴᱤᱭᱩᱥᱚᱱ ᱯᱟᱲᱦᱟᱣ ᱫᱚ ᱞᱟᱹᱭᱟ᱾ ᱟᱹᱵᱤᱱ ᱫᱚ ᱵᱷᱚᱨᱥᱟ ᱠᱟᱛᱮ, ᱟᱹᱞᱤᱧ ᱡᱮ ᱜᱷᱟᱹᱲᱤᱡ ᱢᱤᱫᱴᱟᱝ ᱥᱩᱡᱳᱜᱽ ᱮᱢᱟᱞᱤᱧ ᱵᱤᱱ, ᱤᱱᱟᱹ ᱠᱷᱟᱱ ᱜᱮ ᱧᱮᱞ ᱵᱤᱱ ᱛᱟᱨᱯᱚᱨ ᱨᱮᱡᱟᱞᱴ ᱚᱠᱟ ᱞᱮᱠᱟ᱾ ᱟᱹᱵᱤᱱ ᱪᱮᱛᱟᱱ ᱨᱮ ᱠᱟᱹᱡ ᱰᱟᱣᱩᱴ ᱡᱤᱱᱤᱥ ᱟᱞᱚᱵᱤᱱ ᱰᱟᱣᱩᱴ, ᱟᱞᱚᱵᱤᱱ ᱰᱟᱣᱩᱴ᱾ ᱢᱟᱱᱮ ᱵᱟᱹᱧ ᱵᱟᱲᱟᱭ ᱠᱟᱜ ᱵᱤᱱᱟ ᱥᱮ, ᱟᱹᱵᱤᱱᱟᱜ ᱮᱠᱥᱯᱤᱨᱤᱭᱮᱱᱥ ᱴᱟ ᱵᱟᱹᱧ ᱵᱟᱲᱟᱭ ᱠᱟᱜᱼᱟ᱾ ᱟᱞᱚᱵᱤᱱ ᱰᱟᱣᱩᱴᱟ, ᱠᱷᱟᱹᱞᱤ ᱟᱹᱵᱤᱱ ᱵᱤᱴᱤ ᱦᱚᱦᱚᱣᱟᱭ ᱵᱤᱱ ᱫᱮ, ᱠᱟᱹᱴᱤᱡ ᱠᱷᱟᱹᱞᱤ ᱨᱚᱯᱚᱲ ᱧᱚᱜ ᱞᱮᱠᱷᱟᱱ ᱜᱮ ᱦᱟᱸᱜ ᱠᱟᱹᱢᱤᱧ ᱤᱠᱟᱹ᱾ ᱦᱳᱭ, ᱴᱷᱤᱠ ᱜᱮᱭᱟ ᱛᱚᱵᱮ᱾ ᱟᱹᱞᱤᱧ ᱵᱤᱴᱤ ᱦᱚᱦᱚᱣᱟᱭ ᱠᱟᱱᱟᱞᱤᱧ᱾ ᱮ ᱵᱤᱴᱤ! ᱮ ᱢᱟᱨᱟᱝ ᱵᱤᱴᱤ! ᱫᱮᱞᱟ ᱥᱮ ᱱᱚᱛᱮ ᱵᱟᱦᱨᱮ ᱥᱮᱱ ᱦᱤᱡᱩᱜ ᱢᱮᱥᱮ᱾ ᱪᱮᱫ ᱵᱟ? ᱤᱧᱮᱢ ᱦᱚᱦᱚ ᱟᱹᱫᱤᱧᱟ? ᱦᱳᱭ, ᱦᱳᱭ, ᱵᱤᱴᱤ, ᱱᱚᱛᱮ ᱦᱤᱡᱩᱜ ᱢᱮ᱾ ᱵᱩᱡᱷᱟᱹᱣ? ᱢᱟᱥᱴᱟᱨ ᱜᱚᱢᱠᱮ, ᱱᱩᱭ ᱫᱚ ᱤᱧᱤᱡ ᱟᱹᱰᱤ ᱥᱚᱦᱟᱭ ᱵᱤᱴᱤ ᱠᱟᱱᱟᱭ᱾ ᱟᱪᱪᱷᱟ, ᱱᱩᱭ ᱜᱮ? ᱦᱳᱭ, ᱱᱩᱭ ᱜᱮ, ᱱᱩᱭ ᱵᱟᱠᱷᱨᱟ ᱜᱮ ᱤᱧ ᱫᱚ ᱨᱩᱦᱤᱭᱟᱹ ᱢᱟᱥᱴᱟᱨ ᱫᱚᱧ ᱞᱟᱹᱭ ᱵᱷᱮᱡᱟ ᱞᱮᱫ᱾ ᱦᱚ, ᱠᱟᱛᱷᱟᱴᱟ ᱛᱚᱵᱮ ᱱᱚᱰᱮ ᱵᱟ᱾ ᱦᱮᱸ᱾ ᱴᱷᱤᱠ, ᱟᱞᱚᱵᱤᱱ ᱩᱭᱦᱟᱹᱨᱚᱜᱼᱟ, ᱦᱮᱸ᱾ ᱦᱳᱭ᱾ ᱟᱞᱚᱵᱤᱱ ᱩᱭᱦᱟᱹᱨᱚᱜᱼᱟ᱾ ᱦᱮᱸ᱾ ᱟᱹᱞᱤᱧ ᱢᱤᱫ ᱫᱷᱟᱣ ᱨᱮᱜᱮ ᱢᱮᱴᱨᱤᱠ ᱞᱤᱧ ᱯᱟᱥ ᱦᱚᱪᱚᱭᱟ᱾ ᱦᱳᱭ, ᱴᱷᱤᱠ ᱜᱮᱭᱟ ᱛᱚᱵᱮ ᱠᱷᱟᱱ᱾ ᱟᱹᱵᱤᱱ ᱴᱷᱮᱱ ᱟᱹᱞᱤᱧᱟᱜ ᱵᱤᱥᱣᱟᱥ ᱜᱮ ᱛᱟᱦᱮᱱ ᱠᱟᱱ ᱛᱟᱹᱞᱤᱧᱟ᱾ ᱡᱮᱢᱚᱱ ᱵᱮᱥ ᱴᱷᱤᱠ ᱯᱟᱲᱦᱟᱣ ᱵᱤᱱ᱾ ᱴᱷᱤᱠ ᱜᱮᱭᱟ᱾ ᱟᱨ ᱵᱮᱥ ᱨᱮᱡᱟᱞᱴ ᱫᱚᱦᱚ ᱦᱚᱪᱚᱭ ᱵᱤᱱ᱾ ᱱᱤᱦᱟᱹᱛ, ᱱᱤᱦᱟᱹᱛ᱾ ᱦᱚᱸ ᱢᱟ ᱵᱤᱴᱤ, ᱟᱹᱵᱤᱱ ᱱᱚᱣᱟ ᱨᱩᱢ ᱵᱷᱤᱛᱤᱨ ᱥᱮᱱ ᱨᱮ ᱯᱟᱲᱦᱟᱣ ᱵᱟᱲᱟᱜ ᱵᱤᱱ᱾ ᱟᱢᱟᱜ ᱚᱠᱟ ᱰᱟᱣᱩᱴ, ᱩᱱᱤ ᱢᱟᱥᱴᱟᱨ ᱠᱩᱞᱤᱭᱮᱢ᱾ ᱴᱷᱤᱠ ᱜᱮᱭᱟ ᱵᱟ᱾ ᱤᱧ ᱠᱤᱧ ᱪᱟᱞᱟᱜ ᱠᱟᱱᱟ ᱱᱚᱛᱮ ᱵᱟᱹᱭᱦᱟᱹᱲ ᱥᱮᱱ᱾ ᱦᱳᱭ, ᱦᱳᱭ᱾ ᱦᱚᱸ ᱢᱟᱧ ᱪᱟᱞᱟᱜ ᱠᱟᱱᱟ᱾ ᱴᱷᱤᱠ ᱜᱮᱭᱟ᱾ ᱦᱳᱭ ᱛᱚ᱾ ᱟᱢ ᱵᱟᱵᱟ ᱯᱩᱨᱟᱹ ᱵᱚᱠᱟ ᱞᱟᱝ ᱵᱮᱱᱟᱣ ᱠᱮᱫᱮᱭᱟ᱾ ᱯᱩᱨᱟᱹ ᱵᱚᱠᱟ᱾ ᱯᱩᱨᱟᱹ ᱵᱚᱠᱟ, ᱵᱟᱭ ᱴᱷᱤᱠᱟᱹ ᱮᱱᱟᱭ᱾ ᱩᱱᱤ ᱵᱷᱟᱹᱵᱤᱭᱮᱫᱼᱟᱭ ᱪᱮᱫ ᱪᱚ ᱯᱩᱨᱟᱹ ᱴᱤᱭᱩᱥᱚᱱ ᱯᱟᱲᱦᱟᱣ ᱜᱮ ᱤᱧ ᱫᱩᱧ ᱦᱮᱡ ᱟᱠᱟᱱᱟ᱾ ᱵᱟᱭ ᱵᱟᱲᱟᱭᱟ ᱱᱚᱰᱮ ᱟᱞᱟᱝ, ᱤᱧ ᱫᱚ ᱫᱩᱞᱟᱹᱲ ᱵᱟᱠᱷᱨᱟᱧ ᱦᱮᱡ ᱟᱠᱟᱱᱟ ᱢᱮᱱᱛᱮ᱾ ᱟᱞᱟᱝ ᱞᱟᱝ ᱪᱤᱱᱦᱟᱹᱯᱟ ᱢᱮᱱᱛᱮ ᱵᱟᱭ ᱵᱟᱲᱟᱭᱟ᱾ ᱵᱟᱭ ᱵᱟᱲᱟᱭᱟ᱾ ᱚᱱᱟ ᱠᱷᱟᱹᱛᱤᱨ ᱤᱧ ᱠᱟᱭᱫᱟ ᱠᱟᱛᱮᱧ ᱞᱟᱹᱭ ᱠᱮᱜᱼᱟ ᱥᱮ ᱵᱮᱴᱟ ᱥᱮ ᱵᱤᱴᱤ, ᱚᱠᱚᱭ ᱦᱚᱯᱚᱱ ᱮᱨᱟ ᱥᱮ ᱦᱚᱯᱚᱱ ᱛᱟᱢ, ᱤᱧ ᱫᱚ ᱵᱟᱹᱧ ᱵᱟᱲᱟᱭᱟ, ᱵᱩᱡᱷᱟᱹᱣ᱾ ᱤᱧ ᱦᱚᱸ ᱵᱟᱝ ᱵᱟᱲᱟᱭ ᱞᱮᱠᱟ ᱜᱤᱧ ᱢᱮᱱᱮᱫ᱾ ᱦᱳᱭ, ᱟᱢ ᱦᱚᱸ ᱵᱟᱝ ᱵᱟᱲᱟᱭ ᱞᱮᱠᱟᱢ ᱢᱮᱱᱮᱫᱼᱟ, ᱵᱟᱭ ᱴᱷᱤᱠᱟᱹ ᱞᱮᱫ ᱞᱟᱝᱟᱭ, ᱚᱱᱟ ᱛᱮᱜᱮ ᱛᱚ᱾ ᱟᱫᱚ ᱯᱩᱨᱟᱹ ᱯᱟᱹᱛᱭᱟᱹᱣ ᱩᱛᱟᱹᱨ ᱟᱠᱟᱱᱟᱭ ᱟᱢ ᱵᱟᱵᱟ ᱫᱚ, ᱥᱮ ᱵᱟᱝ? ᱛᱮᱦᱮᱧ ᱠᱷᱚᱡ ᱫᱚ ᱟᱞᱟᱝᱟᱜ ᱫᱩᱞᱟᱹᱲ ᱫᱚ ᱥᱚᱭ ᱥᱚᱭ ᱨᱮᱭ ᱫᱟᱹᱲᱟ᱾ ᱯᱩᱨᱟᱹ ᱥᱚᱭ ᱥᱚᱭ᱾ ᱥᱚᱭ ᱥᱚᱭ ᱨᱮ, ᱟᱫᱚ ᱛᱟᱞᱟ ᱨᱮ ᱵᱟᱝ ᱟᱴᱠᱟᱜ ᱛᱟᱞᱟᱝᱟ, ᱥᱮ ᱵᱟᱝ? ᱵᱟᱝ᱾ ᱟᱹᱰᱤ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱩᱭ ᱴᱤᱭᱩᱥᱚᱱ ᱢᱟᱥᱴᱟᱨ ᱪᱮᱛᱟᱱ ᱨᱮ ᱤᱧᱟᱹᱜ ᱰᱟᱣᱩᱴ ᱦᱤᱡᱩᱜ ᱠᱟᱱᱟ᱾ ᱭᱟ, ᱮᱱᱟᱝ ᱨᱮ ᱦᱮᱡ ᱟᱠᱟᱱᱟᱭ ᱱᱚᱣᱟ ᱨᱩᱢ ᱵᱷᱤᱛᱤᱨ ᱨᱮ ᱢᱮᱱᱟᱭᱟ, ᱠᱤᱱᱛᱩ ᱯᱟᱲᱦᱟᱣ ᱢᱟ ᱪᱮᱫ ᱢᱟ ᱵᱷᱚᱭᱮᱥ ᱨᱚᱲ ᱢᱟ ᱵᱟᱭ ᱟᱸᱡᱚᱢ ᱦᱤᱡᱩᱜ ᱠᱟᱱ ᱛᱟᱭᱟ᱾ ᱵᱟᱝᱟ, ᱟᱨ ᱚᱠᱛᱚ ᱵᱟᱭ ᱵᱤᱞᱚᱢ ᱟᱛᱮ ᱱᱚᱣᱟ ᱤᱧ ᱠᱟᱵᱟᱴ ᱴᱷᱮᱱ ᱜᱤᱧ ᱛᱤᱸᱜᱩ ᱠᱟᱛᱮᱧ ᱟᱛᱮᱱᱟ᱾ ᱦᱟᱯᱮ ᱥᱮ ᱯᱟᱲᱦᱟᱣ ᱠᱟᱱᱟᱭ ᱥᱮ ᱵᱟᱝ, ᱱᱤᱭᱟᱹ ᱠᱤᱱ ᱵᱟᱲᱟᱭ ᱧᱟᱢᱮᱭᱟ᱾ No, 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 no. Oh no! ᱯᱟᱲᱦᱟᱣ ᱫᱚ ᱪᱟᱵᱟᱭᱮᱱᱟ, ᱦᱮᱸ? ᱦᱚᱸ᱾ ᱟᱫᱚ ᱠᱟᱹᱴᱤᱡ ᱟᱨ ᱱᱚᱰᱮ ᱪᱮᱫ, ᱱᱚᱰᱮ ᱮᱱᱮᱡ ᱤᱧ ᱟᱹᱜᱩ ᱦᱚᱦᱚ ᱠᱟᱜ ᱢᱮᱭᱟ ᱵᱟ? ᱟᱫᱚ ᱯᱟᱲᱦᱟᱣ ᱥᱟᱞᱟᱜ ᱜᱮ ᱮᱱᱮᱡ ᱥᱮᱨᱮᱧ ᱢᱮᱱᱟᱜᱼᱟ᱾ ᱮᱱᱮᱡ ᱥᱮᱨᱮᱧ? ᱦᱳᱭ᱾ ᱮᱱᱮᱡ ᱥᱮᱨᱮᱧ ᱞᱟᱹᱜᱤᱫ ᱠᱚᱫᱚ ᱱᱚᱰᱮ ᱫᱚ ᱵᱟᱹᱧ ᱟᱹᱜᱩ ᱠᱟᱜ ᱢᱮᱭᱟ᱾ ᱦᱮᱸ? ᱵᱤᱴᱤ, ᱱᱚᱛᱮ ᱢᱮᱥᱮ᱾ ᱵᱟᱵᱟ, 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 ᱵᱟᱵᱟ᱾ ᱛᱮᱦᱮᱧ ᱜᱮᱥᱮᱢ ᱯᱩᱪᱩᱡ ᱮᱱᱟ ᱟᱱᱰᱤᱭᱟ ᱵᱟᱹᱵᱩ, ᱟᱨ ᱵᱟᱢ ᱧᱟᱢᱚᱜ ᱛᱮ ᱟᱨ ᱢᱤᱫ ᱫᱤᱱ ᱧᱟᱢ ᱢᱮ ᱢᱟ, ᱫᱮᱭᱟ ᱦᱟᱨᱛᱟ ᱯᱩᱨᱟᱹ ᱪᱟᱠᱲᱟᱜ ᱞᱮᱠᱟᱧ ᱫᱟᱞ ᱢᱮᱭᱟ᱾ ᱟᱢ ᱟᱱᱰᱤᱭᱟ ᱢᱟᱹᱭ, ᱵᱟᱵᱟ, ᱱᱚᱰᱮ ᱚᱞᱚᱜ ᱪᱷᱚᱵᱤᱢ ᱞᱟᱹᱭ ᱠᱟᱛᱮ ᱱᱚᱰᱮ ᱡᱟᱛᱨᱟᱭ ᱮᱢ ᱵᱟ? ᱵᱟᱝᱟ ᱵᱟᱵᱟ, ᱚᱞᱚᱜ ᱫᱚᱞᱤᱧ ᱪᱟᱵᱟ ᱞᱮᱫ ᱛᱟᱦᱮᱸᱫ, ᱮᱱᱮᱡ ᱞᱤᱧ ᱪᱮᱫᱚᱜ ᱠᱟᱱ ᱛᱟᱦᱮᱸᱫ᱾ ᱮᱱᱮᱡ ᱠᱷᱟᱹᱛᱤᱨ ᱢᱟ ᱤᱧ ᱢᱟ ᱩᱱᱤ ᱢᱟ ᱵᱟᱹᱧ ᱦᱚᱦᱚ ᱠᱟᱫᱮᱭᱟ᱾ ᱟᱢ ᱪᱮᱫ ᱮᱢ ᱞᱟᱹᱭ ᱠᱮᱫᱟ ᱵᱟᱝᱟ, ᱤᱧ ᱫᱚ ᱵᱟᱵᱟ, ᱵᱟᱵᱟ, ᱴᱤᱭᱩᱥᱚᱱ ᱢᱟᱥᱴᱟᱨ ᱟᱹᱜᱩᱭᱤᱧ ᱢᱮ, ᱴᱤᱭᱩᱥᱚᱱ ᱢᱟᱥᱴᱟᱨ ᱵᱮᱥᱮᱢ ᱯᱟᱲᱦᱟᱣᱟ᱾ ᱟᱢ ᱵᱮᱥ ᱯᱟᱲᱦᱟᱣ ᱵᱟᱠᱷᱨᱟ ᱜᱮ ᱴᱤᱭᱩᱥᱚᱱ ᱢᱟᱥᱴᱟᱨ ᱢᱤᱫᱴᱮᱱ ᱟᱹᱜᱩᱣᱟᱜ ᱢᱮ, ᱢᱮᱱᱠᱷᱟᱱ ᱢᱩᱪᱟᱹᱫ ᱨᱮ ᱱᱚᱜᱼᱚ ᱱᱚᱝᱠᱟᱢ ᱠᱟᱹᱢᱤ ᱠᱮᱜᱼᱟ᱾ ᱢᱮᱛᱟᱢ ᱠᱟᱹᱱᱟᱹᱧ ᱵᱤᱴᱤ, ᱛᱮᱦᱮᱧ ᱠᱷᱚᱱ ᱫᱚ ᱯᱩᱨᱟᱹ ᱴᱤᱭᱩᱥᱚᱱ ᱫᱚ ᱵᱚᱱᱫ᱾ ᱟᱨ ᱟᱢ ᱴᱤᱭᱩᱥᱚᱱ ᱢᱟᱥᱴᱟᱨ ᱡᱟᱦᱟᱸ ᱨᱮ ᱧᱟᱢ ᱛᱤᱧ ᱧᱟᱢ ᱢᱮ ᱢᱟ, ᱟᱢ ᱢᱤᱫᱴᱮᱱ ᱴᱤᱭᱩᱥᱚᱱ ᱤᱧ ᱯᱟᱲᱦᱟᱣ ᱢᱮᱭᱟ᱾ ᱥᱟᱲᱟ ᱤᱡ ᱡᱚᱢ ᱥᱩᱠᱨᱤ, ᱢᱚᱱᱮ ᱢᱚᱱ ᱛᱮᱢ ᱵᱷᱟᱹᱵᱤ ᱠᱟᱱᱟ ᱥᱢᱟᱨᱴ ᱥᱩᱠᱨᱤ᱾